ᱦᱚᱪᱪᱷᱮ ᱛᱩᱯᱩ ᱠᱟᱛᱮᱫ ᱞᱤᱧ ᱜᱤᱛᱤᱡ ᱟᱠᱟᱱᱟ ᱟᱨ ᱫᱟᱠᱟᱧ ᱡᱚᱢ ᱞᱟᱹᱜᱤᱫ ᱱᱤᱛᱚᱜ᱾ ᱫᱤᱭᱮ ᱦᱚᱪᱪᱷᱮᱧ ᱧᱮᱞ ᱮᱫᱟ ᱫᱟᱠᱟ ᱮᱠᱫᱚᱢ ᱠᱚ ᱢᱩᱡ ᱟᱠᱟᱫ ᱛᱟᱞᱮᱭᱟ, ᱟᱨᱟᱜ ᱜᱮ ᱧᱮᱞᱚᱜ ᱠᱟᱱᱟ, ᱯᱳᱲ ᱫᱟᱠᱟ ᱨᱮ ᱟᱨᱟᱜ ᱜᱮ᱾ ᱛᱚ ᱟᱹᱲᱤᱥ ᱜᱤᱧ ᱵᱩᱡᱽ ᱠᱮᱫᱟ ᱧᱮᱞ ᱠᱟᱛᱮ, ᱡᱚᱢ ᱵᱟᱝ ᱥᱟᱱᱟ ᱞᱤᱫᱤᱧᱟ, ᱳᱭ ᱡᱚᱱᱱᱚ ᱫᱟᱠᱟᱧ ᱪᱚᱸᱫᱟ ᱟᱠᱟᱫᱟ᱾ ᱪᱩᱞᱦᱟᱹ ᱨᱤᱧ ᱪᱚᱸᱫᱟ ᱞᱮᱠᱷᱟᱱ ᱫᱮᱨᱤᱜ ᱟᱹᱧ, ᱳᱭ ᱡᱚᱱᱱᱚ ᱜᱮᱥ ᱨᱮᱜᱤᱧ ᱪᱚᱸᱫᱟ ᱟᱠᱟᱫᱟ᱾ ᱦᱚᱯᱚᱱ ᱴᱩᱠᱩᱡ ᱨᱮ ᱠᱟᱹᱴᱤᱡ ᱪᱩᱞᱩᱝ ᱤᱧ ᱡᱚᱢ ᱢᱚᱛᱚ ᱜᱮ, ᱟᱨ ᱱᱟᱜ ᱠᱷᱟᱱ ᱛᱟᱨᱟᱥᱤᱧ ᱡᱟᱦᱟᱱᱟᱜ ᱜᱮ ᱤᱥᱤᱱ ᱦᱩᱭᱩᱜᱼᱟ, ᱨᱩᱴᱤ ᱵᱟᱝ ᱨᱮᱦᱚᱸ ᱫᱟᱠᱟ᱾ ᱪᱮᱫ ᱤᱧ ᱞᱟᱹᱭᱟ, ᱠᱚᱯᱟᱞ ᱠᱷᱟᱨᱟᱯ ᱜᱮᱛᱤᱧᱟ ᱛᱮᱦᱮᱧ ᱫᱚ, ᱫᱟᱠᱟ ᱡᱚᱢ ᱵᱟᱝ ᱦᱩᱭ ᱞᱮᱱ ᱛᱤᱧᱟ᱾ ᱛᱤᱨᱤᱧ ᱤᱥᱤᱱᱟ? ᱟᱵᱟᱨ ᱥᱮᱛᱟᱜ ᱨᱮᱞᱮ ᱤᱥᱤᱱ ᱠᱟᱜᱼᱟ, ᱞᱚᱞᱚ ᱪᱩᱞᱦᱟᱹ ᱨᱮᱞᱮ ᱫᱚᱦᱚ ᱠᱟᱜᱼᱟ᱾ ᱪᱤᱠᱟᱹᱛᱮ ᱪᱚ ᱴᱩᱠᱩᱡ ᱨᱮᱠᱚ ᱵᱚᱞᱚᱱ ᱠᱟᱱᱟ ᱡᱟᱹᱱᱤ, ᱱᱩᱠᱩ ᱢᱩᱡ ᱜᱮᱠᱚ ᱵᱟᱲᱟᱭ ᱛᱟᱠᱚᱣᱟ᱾ ᱜᱚᱴᱟ ᱚᱲᱟᱜ ᱠᱚ ᱢᱩᱡ ᱫᱟ, ᱮᱨᱯᱚᱨᱮ ᱫᱟᱠᱟ ᱴᱩᱠᱩᱡ ᱠᱚ ᱢᱩᱡ ᱫᱟ᱾ ᱦᱚᱞᱟ ᱠᱷᱚᱱ ᱠᱚ ᱢᱩᱡᱮᱫ ᱛᱟᱞᱮᱭᱟ, ᱞᱟᱦᱟ ᱫᱚ ᱵᱟᱠᱚ ᱢᱩᱡᱮᱫ ᱛᱟᱦᱮᱸᱫ᱾ ᱪᱤᱠᱟᱹ ᱪᱚ ᱥᱚᱱᱫᱷᱟᱱ ᱠᱚ ᱧᱟᱢ ᱠᱟᱫᱟ ᱨᱮᱭᱟᱲ ᱫᱟᱠᱟ ᱨᱮ ᱵᱚᱞᱚ᱾ ᱛᱚ ᱵᱟᱵᱟ ᱫᱚ ᱡᱟᱹᱯᱤᱫ ᱠᱟᱜ ᱜᱮᱭᱟᱭ, ᱚᱱᱟ ᱢᱚᱫᱽᱫᱷᱮ ᱨᱮᱜᱮ ᱫᱟᱠᱟᱧ ᱤᱥᱤᱱᱟ᱾ ᱤᱥᱤᱱᱚᱜᱼᱟ ᱥᱮ ᱵᱟᱝ ᱤᱥᱤᱱᱚᱜ ᱠᱟᱱᱟ ᱱᱟᱜ ᱠᱷᱟᱱ, ᱛᱤᱱ ᱜᱷᱟᱹᱲᱤᱡ ᱡᱟᱹᱯᱤᱫ ᱫᱟᱭ᱾ ᱪᱚᱸᱫᱟ ᱠᱤᱫᱟᱹᱧ ᱟᱨ ᱪᱟᱣᱞᱮ ᱫᱚ ᱟᱹᱣᱨᱤᱧ ᱠᱷᱟᱸᱡᱚᱭᱟ, ᱠᱷᱟᱸᱡᱚᱭ ᱞᱟᱹᱜᱤᱫ ᱤᱧ, ᱠᱷᱟᱸᱡᱚ ᱞᱟᱹᱜᱤᱫ ᱜᱤᱧ᱾ ᱱᱚᱜᱼᱚᱭ ᱫᱟᱠᱟ ᱡᱚᱢ ᱠᱟᱛᱮ ᱠᱟᱹᱴᱤᱡ ᱤᱧ ᱜᱤᱛᱤᱡ ᱞᱮᱱᱟ, ᱵᱟᱵᱟ ᱦᱚᱸ ᱜᱤᱛᱤᱡ ᱞᱮᱱᱟᱞᱤᱧ ᱵᱟᱱᱟ ᱦᱚᱲ ᱜᱮ᱾ ᱫᱤᱭᱮ ᱵᱟᱵᱟ ᱵᱟᱭ ᱛᱟᱦᱮᱱ ᱠᱟᱱᱟ, ᱜᱳᱞ ᱫᱟᱭ, ᱯᱷᱟᱸᱠᱟ ᱛᱚᱞᱮ ᱧᱟᱢ ᱠᱟᱱᱟ᱾ ᱱᱩᱱᱟᱹᱜ ᱥᱤᱛᱩᱝ ᱠᱟᱱᱟ, ᱱᱤᱛᱚᱜ 2:30ᱴᱟ ᱵᱟᱡᱟᱜ ᱠᱟᱱᱟ, ᱢᱟᱱᱮ ᱵᱩᱡᱽ ᱫᱟᱯᱮ ᱪᱮᱫ ᱞᱮᱠᱟ ᱥᱤᱛᱩᱝ ᱠᱟᱱᱟ᱾ ᱟᱨ ᱚᱸᱰᱮ ᱫᱚ ᱩᱢᱩᱞ ᱜᱮ, ᱚᱱᱟ ᱚᱲᱟᱜ ᱛᱮ ᱱᱚᱸᱰᱮ ᱩᱢᱩᱞ ᱦᱤᱡᱩᱜᱼᱟ᱾ ᱟᱨ ᱱᱩᱭ ᱫᱚ ᱦᱚᱧᱦᱟᱨᱤᱧ ᱠᱟᱱᱟᱭ, ᱦᱚᱪᱪᱷᱮ ᱫᱟᱜ ᱤᱫᱤ ᱦᱮᱡ ᱠᱟᱱᱟᱭ, ᱥᱚᱨᱵᱚᱛ ᱫᱟᱭ, ᱚᱱᱮ ᱜᱞᱟᱥ ᱨᱮ ᱠᱟᱵᱽᱡᱤ ᱨᱚᱰᱚᱡ ᱠᱟᱜ ᱛᱮ ᱚᱱᱟ ᱥᱟᱢᱵᱟᱣᱟᱜ ᱠᱟᱱᱟᱭ ᱵᱚᱲᱚ ᱵᱳᱛᱳᱞ ᱨᱮ᱾ ᱢᱟᱱᱮ ᱦᱩᱲᱩ ᱠᱚ ᱨᱚᱦᱚᱭ ᱫᱟ ᱥᱮ, ᱢᱚᱪᱟ ᱯᱷᱚᱪᱟ ᱡᱷᱚᱛᱚ ᱡᱟᱹᱱᱤᱡ ᱤᱭᱟᱹ ᱪᱟᱵᱟᱜ ᱠᱟᱱ ᱛᱟᱠᱚᱣᱟ, ᱤᱥᱤᱱ ᱪᱟᱵᱟᱜ ᱠᱟᱱ ᱛᱟᱠᱚᱣᱟ᱾ ᱡᱩᱫᱤ ᱥᱚᱨᱵᱚᱛ ᱫᱟᱜ ᱤᱫᱤᱭᱮᱫᱟ, ᱠᱟᱵᱽᱡᱤ ᱟᱨ ᱵᱩᱞᱩᱝ ᱮ ᱥᱚᱨᱵᱚᱛ ᱟᱠᱟᱫᱟ᱾ ᱵᱟᱵᱟ, ᱪᱤᱠᱟᱹᱭ ᱫᱟᱢ? ᱦᱮᱸ? ᱪᱮᱫ ᱞᱮᱠᱟ ᱵᱚᱫᱢᱟᱥ ᱫᱟ? ᱜᱤᱛᱤᱡ ᱞᱮᱱᱟ ᱞᱤᱧ, ᱵᱟᱭ ᱜᱤᱛᱤᱡᱼᱟ᱾ ᱱᱤᱛᱚᱜ ᱫᱩᱲᱩᱵ ᱠᱚᱜᱼᱟᱭ, ᱠᱷᱮᱞᱟᱭ, ᱦᱮᱸ ᱵᱟᱝ? ᱦᱮᱸ? ᱪᱟᱢᱚᱪ ᱪᱮᱫ ᱛᱮ ᱪᱮᱫ ᱮᱢ ᱡᱚᱢ ᱫᱟ? ᱦᱮᱸ? ᱪᱮᱫ ᱡᱚᱢ ᱫᱟᱢ ᱵᱟᱵᱟ? ᱞᱟᱸᱫᱟ ᱫᱟᱭ᱾ ᱪᱟᱢᱚᱪ ᱧᱩᱨᱩᱭᱮᱱ ᱛᱮ ᱠᱷᱟᱴ ᱦᱟᱱᱟ ᱫᱷᱟᱨᱮ ᱡᱟ ᱜᱳᱞ, ᱟᱹᱣᱨᱤ ᱨᱟᱠᱟᱵ ᱠᱮᱫ ᱛᱟᱭᱟ᱾ ᱰᱟᱹᱞᱤᱡ ᱨᱮ ᱠᱷᱮᱞ ᱯᱟᱹᱛᱤ ᱠᱚᱧ ᱟᱹᱜᱩ ᱟᱠᱟᱫ ᱛᱟᱭᱟ, ᱦᱮᱸ, ᱚᱱᱟ ᱠᱚᱫᱚ ᱵᱟᱭ ᱠᱷᱮᱞᱟ, ᱚᱱᱟ ᱪᱟᱢᱚᱪ ᱜᱮ ᱥᱩᱫᱷᱩᱭ ᱦᱟᱹᱢᱵᱩᱲᱟ᱾ ᱦᱟᱹᱢᱵᱩᱲ ᱢᱮ ᱢᱟ, ᱠᱟᱠᱟᱜ ᱡᱚᱢᱟᱢ, ᱚᱱᱟᱛᱮ ᱠᱟᱠᱟᱜ ᱠᱚ ᱫᱚᱢᱟᱭ᱾ ᱦᱮᱸ, ᱠᱟᱠᱟ ᱠᱚ ᱫᱚᱢ ᱢᱮ᱾ ᱠᱟᱠᱟ ᱠᱚ ᱫᱚᱢ ᱢᱮ᱾ ᱪᱮᱫ ᱞᱮᱠᱟ? ᱠᱟᱹᱴᱤᱡ ᱦᱚᱸ ᱥᱟᱱᱛᱤ ᱛᱮᱜᱮ ᱛᱟᱦᱮᱸ ᱜᱮ ᱵᱟᱝ ᱜᱟᱱᱚᱜ ᱠᱟᱱᱟ᱾ ᱪᱤᱠᱟᱹ ᱵᱟᱲᱟᱜᱼᱟᱭ ᱪᱮ ᱟᱡ ᱦᱚᱸ ᱵᱟᱭ ᱵᱟᱲᱟᱭᱟ᱾ ᱟᱡ ᱦᱚᱸ ᱵᱟᱭ ᱵᱟᱲᱟᱭᱟ ᱪᱤᱠᱟᱹ ᱵᱟᱲᱟᱜᱼᱟᱭ᱾ ᱮ, ᱟᱞᱚᱢ ᱦᱤᱡᱩᱜᱼᱟ, ᱧᱩᱨᱩᱜ ᱟᱢ ᱵᱟᱵᱟ᱾ ᱪᱚ, ᱦᱟᱱᱛᱮ ᱪᱚ᱾ ᱦᱚᱪᱪᱷᱮ ᱫᱟᱠᱟᱧ ᱪᱚᱸᱫᱟ ᱟᱠᱟᱫᱟ ᱟᱨ ᱩᱛᱩᱧ ᱤᱥᱤᱱᱟ᱾ ᱢᱟᱱᱮ ᱥᱮᱛᱟᱜ ᱫᱚ ᱫᱟᱠᱟ ᱞᱮ ᱤᱥᱤᱱ ᱞᱮᱫᱟ᱾ ᱵᱟᱵᱟ ᱟᱡ ᱵᱩᱰᱤ ᱢᱮᱛᱟᱫᱮ ᱛᱟᱦᱮᱸᱫ ᱡᱮ ᱤᱧ ᱞᱟᱹᱜᱤᱫ ᱫᱚ ᱫᱟᱠᱟ ᱫᱚᱦᱚ ᱵᱟᱝ ᱦᱩᱭᱩᱜᱼᱟ, ᱤᱧ ᱵᱷᱟᱹᱭ ᱱᱟᱜ ᱠᱷᱟᱱᱮ ᱦᱤᱡᱩᱜ ᱞᱟᱹᱜᱤᱫ᱾ ᱛᱚ ᱞᱟᱹᱭᱫᱟᱹᱧ ᱥᱤᱛᱩᱝ ᱵᱮᱲᱟᱧ ᱤᱥᱤᱱᱟ᱾ ᱛᱟᱦᱞᱮ ᱤᱧ ᱵᱷᱟᱹᱭ ᱵᱟᱭ ᱦᱮᱡ ᱞᱮᱱᱟ ᱱᱤᱛᱚᱜ ᱫᱚ, ᱛᱟᱨᱟᱥᱤᱧᱮ ᱦᱤᱡᱩᱜ ᱞᱟᱹᱜᱤᱫ᱾ ᱟᱫᱚᱧ ᱢᱮᱛᱟᱭ ᱠᱟᱱᱟ ᱫᱚᱦᱚ ᱵᱟᱝ ᱦᱩᱭᱩᱜᱼᱟ, ᱫᱟᱜ ᱢᱟᱹᱰᱤ ᱫᱟᱠᱟ ᱫᱚ ᱵᱟᱹᱧ ᱡᱚᱢᱟ, ᱤᱫᱤ ᱪᱟᱵᱟᱭ ᱵᱤᱱ, ᱤᱫᱤ ᱪᱟᱵᱟ᱾ ᱳᱭ ᱡᱚᱱᱱᱚ ᱫᱟᱠᱟᱧ ᱪᱚᱸᱫᱟ ᱟᱠᱟᱫᱟ ᱠᱟᱹᱴᱤᱡ᱾ ᱟᱨ ᱟᱞᱩ ᱥᱤᱫᱽᱫᱚ ᱞᱮᱫᱟᱭ, ᱛᱚ ᱪᱮᱫ ᱠᱷᱟᱹᱡᱟᱹᱲᱤ ᱡᱚᱢ ᱞᱟᱹᱜᱤᱫ ᱠᱟᱹᱴᱤᱡ ᱫᱚᱦᱚ ᱦᱚᱴᱚ ᱞᱮᱫᱟᱭ, ᱚᱱᱟ ᱛᱮᱜᱮ ᱠᱷᱟᱹᱡᱟᱹᱲᱤ ᱫᱚᱧ ᱡᱚᱢ ᱟᱠᱟᱫᱟ᱾ ᱟᱨ ᱜᱮᱥ ᱨᱮ ᱠᱳᱱᱳ ᱪᱟᱯ ᱵᱟᱹᱱᱩᱜ, ᱪᱩᱞᱦᱟᱹ ᱨᱮᱠᱷᱟᱱ ᱫᱚ ᱠᱟᱹᱴᱤᱡ ᱤᱭᱟᱹ ᱦᱩᱭ ᱠᱚᱜᱼᱟ ᱟᱨᱠᱤ, ᱵᱟᱵᱟ ᱱᱚᱛᱮᱧ ᱫᱚᱦᱚ ᱦᱚᱴᱚ ᱠᱮᱭᱟ ᱟᱨ ᱚᱸᱰᱮᱧ ᱤᱥᱤᱱ ᱠᱮᱭᱟ᱾ ᱟᱨ ᱱᱤᱛᱚᱜ ᱫᱚ ᱫᱚᱢᱮ ᱫᱟᱬᱟᱱ ᱠᱟᱱᱟᱭ ᱥᱮ, ᱠᱟᱹᱴᱤᱡ ᱦᱚᱸ ᱵᱟᱭ ᱛᱟᱦᱮᱱ ᱠᱟᱱᱟ ᱢᱤᱫ ᱴᱷᱮᱱ᱾ ᱮᱠᱫᱚᱢ ᱠᱟᱹᱴᱤᱡ ᱪᱩᱞᱩᱝ ᱫᱚᱦᱚ ᱞᱮᱠᱷᱟᱱ ᱜᱮ ᱫᱟᱹᱲ ᱠᱟᱱᱟᱭ᱾ ᱟᱨ ᱠᱟᱹᱴᱤᱡ ᱠᱟᱹᱴᱤᱡ ᱡᱤᱱᱤᱥᱮ ᱧᱟᱢ ᱮᱫᱟ, ᱦᱟᱞᱟᱝ ᱮᱫᱟ ᱟᱨ ᱥᱚᱸᱜᱮ ᱛᱮ ᱢᱚᱪᱟ ᱨᱮ ᱤᱫᱤ᱾ ᱢᱟᱱᱮ ᱮᱠᱞᱟ ᱛᱮ ᱫᱚᱦᱚ ᱫᱚ ᱢᱩᱥᱠᱤᱞ ᱜᱮ᱾ ᱟᱨ ᱱᱤᱛᱚᱜ ᱫᱚ ᱟᱡ ᱵᱤᱴᱤ ᱦᱮᱡ ᱠᱟᱱᱟᱭ, ᱟᱡ ᱪᱷᱟᱱᱟ ᱵᱤᱴᱤ᱾ ᱠᱷᱮᱞ ᱠᱟᱱᱟ ᱠᱤᱱ᱾ ᱟᱨ ᱫᱟᱠᱟᱧ ᱪᱚᱸᱫᱟ ᱠᱟᱫᱟ, ᱩᱛᱩᱧ ᱤᱥᱤᱱ ᱮᱫᱟ ᱤᱧ ᱦᱚᱸ᱾ ᱟᱨ ᱪᱤᱨᱩ ᱡᱚᱱᱚᱜ ᱯᱮ ᱧᱮᱞ ᱠᱟᱫᱟ ᱥᱮ ᱵᱟᱯᱮ ᱧᱮᱞ ᱠᱟᱫᱟ ᱵᱟᱹᱧ ᱵᱟᱲᱟᱭᱟ, ᱧᱮᱞ ᱠᱟᱜ ᱜᱮᱭᱟᱯᱮ ᱡᱟᱦᱟᱸᱭ ᱠᱚᱫᱚ ᱠᱚᱢ ᱵᱮᱥᱤ᱾ ᱦᱚᱪᱪᱷᱮ ᱚᱱᱟ ᱡᱚᱱᱚᱜ ᱫᱚᱢᱮ ᱛᱩᱫᱩᱜᱼᱟ, ᱦᱮᱸ, ᱚᱱᱟ ᱠᱚᱭ ᱦᱟᱞᱟᱝ ᱫᱟ ᱟᱨᱮ ᱡᱚᱢ ᱫᱟ᱾ ᱢᱟᱱᱮ ᱪᱮᱫ ᱤᱧ ᱞᱟᱹᱭᱟ, ᱟᱲᱟᱜᱮ ᱢᱮ ᱵᱩᱱᱩ, ᱟᱲᱟᱜᱮ ᱢᱮ, ᱟᱲᱟᱜᱮ ᱢᱮ, ᱟᱲᱟᱜᱮ ᱢᱮ᱾ ᱚᱠᱟ ᱥᱮᱫ ᱪᱟᱞᱟᱣ ᱥᱟᱱᱟ ᱠᱟᱱᱟ, ᱪᱟᱞᱟᱣ ᱦᱚᱪᱚ᱾ ᱱᱟᱛᱮ ᱦᱤᱡᱩᱜ ᱥᱟᱱᱟᱭᱮ ᱠᱟᱱᱟ ᱵᱟᱵᱟ ᱮᱠᱷᱚᱱ᱾ ᱛᱚ ᱫᱟᱠᱟ ᱩᱛᱩᱧ ᱤᱥᱤᱱ ᱞᱮᱫ ᱜᱮ, ᱵᱟᱡᱟᱣ ᱠᱟᱱᱟ 10ᱴᱟ, 10ᱴᱟ 12ᱴᱟ ᱛᱮ ᱤᱥᱤᱱᱚᱜᱼᱟ᱾ ᱟᱨ ᱛᱩᱯᱩ ᱦᱩᱭᱩᱜᱼᱟ᱾ ᱟᱨ ᱱᱤᱭᱟᱹ ᱫᱟᱨᱮ ᱯᱮ ᱴᱷᱟᱹᱣᱠᱟᱹᱭᱮᱫᱟ ᱪᱮᱫ ᱠᱟᱱᱟ? ᱡᱩᱫᱤ ᱯᱮ ᱴᱷᱟᱹᱣᱠᱟᱹᱭᱮᱫᱟ, ᱠᱚᱢᱮᱱᱴ ᱠᱟᱛᱮ ᱢᱤᱛᱟᱹᱧ ᱯᱮ᱾ ᱵᱟ, ᱤᱧ ᱜᱤᱧ ᱢᱮᱛᱟ ᱯᱮ ᱜᱮ᱾ ᱪᱷᱳᱴᱳ ᱜᱮᱭᱟ ᱥᱮ ᱵᱟᱝ ᱵᱩᱡᱷᱟᱹᱜᱚᱜ ᱠᱟᱱᱟ᱾ ᱠᱟᱨᱤ ᱯᱟᱛᱟ ᱠᱟᱱᱟ, ᱠᱟᱨᱤ ᱯᱟᱛᱟ᱾ ᱦᱚᱞᱟᱧ ᱨᱚᱦᱚᱭ ᱟᱠᱟᱫᱟ ᱮᱞᱳᱵᱮᱨᱟ ᱫᱟᱨᱮ ᱥᱟᱶ᱾ ᱵᱚᱲᱚ ᱞᱮᱱᱠᱷᱟᱱ ᱦᱚᱭᱛᱳ ᱩᱪᱟᱹᱲᱟᱹᱧ, ᱱᱤᱛᱚᱜ ᱫᱚ ᱛᱟᱦᱮᱸ ᱦᱟᱛᱟᱲ ᱦᱚᱪᱚ ᱱᱚᱸᱰᱮ ᱜᱮ᱾ ᱩᱱᱤ ᱵᱚᱫᱢᱟᱥ᱾ ᱮ ᱵᱚᱫᱢᱟᱥ, ᱟᱢ ᱪᱤᱠᱟᱹᱭᱮᱫᱟᱢ? ᱟᱢ ᱪᱤᱠᱟᱹᱭᱮᱫᱟᱢ? ᱟᱨ ᱤᱧ ᱞᱟᱹᱭ ᱫᱟᱹᱧ ᱥᱮ ᱡᱚᱱᱚᱜ ᱨᱮᱱᱟᱜ ᱮ ᱥᱟᱵ ᱮᱫᱟ ᱟᱨ ᱚᱱᱟ ᱠᱚ ᱮᱠᱫᱚᱢ ᱥᱚᱸᱜᱮ ᱛᱮ ᱢᱚᱪᱟᱨᱮ ᱤᱫᱤᱭᱟ᱾ ᱚᱠᱟ ᱠᱚᱨᱮ ᱪᱚᱭ ᱯᱟᱸᱡᱟ ᱠᱟᱛᱮ ᱦᱚᱸᱭ ᱧᱟᱢ ᱫᱟᱲᱮᱭᱟᱜ ᱠᱟᱱᱟ᱾ ᱱᱚᱜᱼᱚᱭ ᱱᱚᱰᱮ ᱥᱚᱵᱽᱡᱤᱧ ᱫᱚᱦᱚ ᱠᱟᱫᱟ, ᱱᱚᱣᱟ ᱠᱚᱧ ᱩᱛᱩᱭᱟ, ᱟᱹᱞᱩ, ᱵᱮᱸᱜᱟᱲ ᱟᱨ ᱠᱟᱭᱨᱟ ᱢᱤᱫᱴᱮᱱ, ᱚᱱᱟ ᱢᱤᱫᱴᱮᱱ ᱥᱚᱵᱽᱡᱤᱧ ᱩᱛᱩᱭᱟ ᱟᱨ ᱟᱹᱞᱩ ᱟᱨ ᱠᱟᱞᱞᱟᱧ ᱵᱷᱟᱹᱡᱤᱭᱟ᱾ ᱛᱮᱦᱮᱧ ᱫᱚ ᱱᱚᱣᱟ ᱠᱚᱜᱮ ᱩᱛᱩ ᱦᱩᱭᱩᱜᱼᱟ᱾ ᱟᱨ ᱥᱮᱛᱟᱜ ᱵᱮᱲᱟ ᱵᱟᱵᱟ ᱟᱡ ᱵᱩᱰᱤ ᱛᱟᱹᱠᱤᱱ ᱠᱤᱱ ᱩᱛᱩ ᱟᱹᱱᱤᱡ ᱛᱮ ᱚᱱᱟ ᱫᱚᱠᱤᱱ ᱤᱫᱤ ᱠᱟᱫᱟ᱾ ᱢᱤᱫᱴᱮᱱ ᱢᱟ ᱜᱮ ᱵᱩᱡᱟᱭ ᱪᱮᱫ ᱞᱮᱠᱟ ᱢᱤᱫᱴᱮᱱ ᱜᱤᱫᱽᱨᱟᱹ ᱫᱚᱦᱚᱭ ᱦᱩᱭᱩᱜᱼᱟ, ᱢᱟᱱᱮ ᱫᱚᱦᱚ, ᱢᱤᱫ ᱫᱷᱟᱨᱮ ᱥᱚᱝᱥᱟᱨ ᱥᱟᱢᱴᱟᱣ, ᱢᱤᱫ ᱫᱷᱟᱨᱮ ᱜᱤᱫᱽᱨᱟᱹ ᱥᱟᱢᱴᱟᱣ ᱢᱮ᱾ ᱢᱟᱱᱮ ᱪᱮᱫ ᱤᱧ ᱞᱟᱹᱭᱟ, ᱡᱷᱚᱛᱚ ᱠᱤᱪᱷᱩ ᱥᱟᱢᱴᱟᱣ ᱦᱩᱭᱩᱜᱼᱟ᱾ ᱟᱨ ᱩᱱᱠᱤᱱ ᱜᱤᱫᱽᱨᱟᱹ ᱠᱤᱱ ᱦᱮᱡ ᱟᱠᱟᱱ ᱛᱮ ᱟᱹᱰᱤ ᱵᱷᱟᱜᱮ ᱠᱷᱮᱞ ᱫᱟᱠᱤᱱ᱾ ᱵᱟᱵᱟ ᱵᱟᱠᱷᱟᱱ ᱮᱠᱞᱟ ᱜᱮ ᱠᱷᱮᱞᱟᱭ, ᱦᱟᱱᱛᱮ ᱱᱟᱛᱮ ᱮᱠᱞᱟ ᱫᱚ ᱵᱟᱭ ᱠᱷᱮᱞᱟ, ᱥᱩᱫᱷᱩᱭ ᱫᱟᱹᱲᱟ᱾ ᱱᱩᱠᱤᱱ ᱠᱤᱱ ᱦᱮᱡ ᱟᱠᱟᱱ ᱛᱮ ᱢᱤᱫ ᱴᱷᱮᱱ ᱢᱮᱱᱟᱭᱟ᱾ ᱛᱳᱯᱳ ᱠᱚ ᱡᱷᱚᱛᱚ ᱦᱩᱭᱮᱱ ᱛᱟᱹᱞᱤᱧᱟ, ᱛᱳᱯᱳ ᱤᱥᱤᱱ ᱡᱷᱚᱛᱚ᱾ ᱤᱧ ᱞᱟᱦᱟᱧ ᱛᱳᱯᱳᱭᱮᱱᱟ, ᱛᱟᱨᱯᱚᱨᱮ ᱵᱟᱵᱟᱧ ᱛᱳᱯᱳ ᱠᱮᱫᱮᱭᱟ᱾ ᱟᱨ ᱤᱥᱤᱱ ᱦᱚᱸ ᱦᱩᱭ ᱠᱟᱱ ᱛᱤᱧᱟᱹ, ᱠᱤᱱᱛᱩ ᱵᱟᱹᱧ ᱡᱚᱢᱟ ᱱᱤᱛᱚᱜ ᱫᱚ, ᱠᱟᱨᱚᱱ ᱡᱚᱢ ᱵᱟᱝ ᱥᱟᱱᱟᱧ ᱠᱟᱱᱟ ᱩᱱᱟᱹᱜ ᱛᱟᱲᱟᱛᱟᱲᱤ᱾ ᱟᱨ ᱠᱟᱹᱡ ᱵᱮᱲᱟ ᱦᱚᱪᱚᱱ, 11:30ᱴᱟ ᱢᱟᱛᱨᱚ ᱵᱟᱡᱟᱜ ᱠᱟᱱᱟ᱾ ᱛᱚ 12ᱴᱟ 1ᱴᱟ ᱵᱟᱭ ᱵᱟᱡᱟᱣ ᱞᱮᱱᱠᱷᱟᱱ ᱵᱷᱟᱜᱮ ᱵᱟᱭ ᱵᱩᱡᱷᱟᱹᱜ ᱠᱟᱱᱟ ᱡᱚᱢ ᱦᱚᱸ᱾ ᱟᱹᱰᱤ ᱛᱟᱲᱟᱛᱟᱲᱤ ᱤᱥᱤᱱ ᱦᱩᱭᱱᱟ᱾ 12ᱴᱟ 12:30ᱴᱟ ᱥᱮᱫ ᱛᱤᱧ ᱡᱚᱢᱟ, ᱱᱤᱛᱚᱜ ᱫᱚ ᱵᱟᱹᱧ ᱡᱚᱢᱟ, ᱤᱥᱤᱱ ᱴᱩᱠᱩ ᱦᱩᱭ ᱠᱟᱱᱟ᱾ ᱟᱨ ᱵᱟᱵᱟ ᱫᱚ ᱛᱩᱯᱩ ᱠᱟᱛᱮ ᱡᱟᱹᱯᱤᱫ ᱠᱮᱫᱟᱭ᱾ ᱛᱚ ᱩᱱᱠᱩ ᱜᱤᱫᱽᱨᱟᱹ ᱠᱚ ᱢᱟᱱᱮ ᱠᱷᱮᱞᱮᱫ ᱛᱟᱦᱮᱸᱫ ᱠᱚ, ᱳᱭ ᱡᱚᱱᱱᱚ ᱛᱟᱲᱟᱛᱟᱲᱤ ᱛᱩᱯᱩᱭᱮᱱᱟ᱾ ᱢᱮᱛᱟ ᱠᱚ ᱠᱟᱹᱱᱟᱹᱧ, "ᱠᱷᱮᱞ ᱦᱟᱛᱟᱲ ᱯᱮ, ᱩᱱ ᱛᱮᱜᱮᱧ ᱛᱩᱯᱩ ᱞᱮᱱ ᱜᱮ᱾" ᱛᱚ ᱛᱩᱯᱩᱭᱮᱱᱟᱹᱧ᱾ ᱟᱨ ᱩᱱᱠᱤᱱ ᱜᱤᱫᱽᱨᱟᱹ ᱠᱤᱱ ᱫᱟᱹᱲ ᱠᱮᱫᱟ, ᱟᱨ ᱛᱟᱨᱯᱚᱨᱮ ᱵᱟᱵᱟᱧ ᱛᱩᱯᱩ ᱠᱮᱫᱮᱭᱟ᱾ ᱫᱟᱜ ᱞᱚᱞᱚ ᱛᱟᱦᱮᱸ ᱠᱟᱱᱟ, ᱫᱟᱜ ᱫᱚ ᱪᱩᱞᱦᱟᱹ ᱨᱮᱜᱮᱧ ᱞᱚᱞᱚ ᱞᱮᱫᱟ, ᱞᱟᱲᱮᱡ ᱦᱟᱛᱟᱲ ᱞᱮᱱᱟ᱾ ᱛᱚ ᱛᱩᱯᱩ ᱠᱮᱫᱮᱭᱟᱹᱧ ᱟᱡ ᱦᱚᱸ, ᱟᱨᱮ ᱡᱟᱹᱯᱤᱫ ᱠᱮᱫᱟ᱾ ᱛᱚ ᱡᱚᱢ ᱦᱩᱭᱩᱜᱼᱟ ᱱᱟᱜ ᱠᱷᱟᱱ ᱟᱨ ᱠᱟᱹᱴᱤᱡ ᱠᱟᱛᱮ᱾ ᱟᱨ ᱤᱧ ᱵᱷᱟᱹᱭ ᱛᱤᱨᱮ ᱦᱤᱡᱩᱜ ᱠᱟᱱᱟ, ᱚᱯᱮᱠᱠᱷᱟ ᱨᱤᱧ ᱛᱟᱦᱮᱱᱟ᱾ ᱟᱹᱰᱤ ᱫᱤᱱ ᱯᱚᱨᱮ ᱤᱧ ᱵᱷᱟᱹᱭ ᱦᱤᱡᱩᱜᱼᱟ, ᱦᱟᱱᱮ ᱟᱹᱜᱩ ᱦᱚᱴᱚ ᱟᱠᱟᱫ ᱞᱤᱧᱟᱭ᱾ ᱟᱨ ᱟᱹᱞᱤᱧ ᱦᱚᱸ ᱵᱟᱹᱞᱤᱧ ᱪᱟᱞᱟᱣ ᱠᱟᱱᱟ, ᱟᱡ ᱦᱚᱸ ᱵᱟᱭ ᱦᱮᱡ ᱟᱠᱟᱱᱟ, ᱤᱧ ᱢᱟ ᱛᱟᱹᱠᱤᱱ ᱦᱚᱸ ᱵᱟᱹᱠᱤᱱ ᱦᱮᱡ ᱟᱠᱟᱱᱟ᱾ ᱛᱚ ᱦᱤᱡᱩᱜ ᱟᱭ ᱛᱮᱦᱮᱧ, ᱨᱟᱹᱥᱠᱟᱹ ᱜᱮ ᱵᱩᱡᱷᱟᱹᱜ ᱠᱟᱱᱟ ᱟᱹᱰᱤ ᱫᱤᱱ ᱯᱚᱨᱮ᱾ ᱜᱟᱯᱟ ᱚᱲᱟᱜ ᱨᱮᱱ ᱦᱚᱲ ᱠᱚ ᱦᱮᱡ ᱞᱮᱱᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ ᱥᱮ, ᱛᱤᱱᱟᱹᱜ ᱨᱟᱹᱥᱠᱟᱹ ᱜᱮ ᱥᱟᱹᱨᱤᱜᱮ᱾